ᱟᱫᱚ ᱡᱚᱛᱚ ᱨᱤᱯᱳᱨᱴ ᱨᱮ ᱵᱚᱞᱮ ᱧᱟᱢ ᱟᱠᱟᱱ ᱛᱤᱧᱟᱹ, ᱤᱧ ᱫᱚ ᱵᱚᱞᱮᱧ ᱠᱮᱱᱥᱟᱨ ᱟᱠᱟᱱᱟ᱾ ᱚᱱᱠᱟ᱾ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱢᱚᱡᱽ ᱜᱮ ᱢᱮᱱᱟᱜ ᱯᱮᱭᱟ᱾ ᱛᱚ ᱛᱮᱦᱮᱧᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱡᱟᱦᱟᱸ ᱵᱚᱱ ᱵᱟᱰᱟᱭ ᱜᱮ, ᱵᱟᱵᱤᱛᱟ ᱢᱩᱨᱢᱩ ᱴᱚᱯ ᱥᱟᱱᱛᱟᱞᱤ ᱯᱷᱤᱢᱮᱞ ᱥᱤᱝᱜᱟᱨ ᱠᱟᱱᱟᱭ ᱟᱨ ᱟᱹᱰᱤ ᱢᱚᱡᱽ ᱢᱚᱡᱽ ᱥᱮᱨᱮᱧᱮ ᱟᱹᱜᱩ ᱟᱵᱚᱱ ᱠᱟᱱᱟ ᱥᱮ ᱧᱮᱞ ᱦᱚᱪᱚᱭᱮᱫ ᱵᱚᱱᱟ ᱟᱨ ᱟᱸᱡᱚᱢ ᱦᱚᱪᱚᱭᱮᱫ ᱵᱚᱱᱟ᱾ ᱛᱚ ᱩᱱᱤᱭᱟᱜ ᱜᱮ ᱛᱮᱦᱮᱧᱟᱜ ᱫᱩᱠ ᱵᱷᱤᱰᱤᱭᱳ ᱵᱚᱱ ᱟᱹᱜᱩ ᱥᱚᱫᱚᱨ ᱠᱟᱫᱟ, ᱡᱟᱦᱟᱸ ᱫᱚ ᱩᱱᱤ ᱟᱹᱰᱤ ᱫᱩᱠ ᱨᱮ ᱢᱮᱱᱟᱭᱟ᱾ ᱫᱮᱞᱟ ᱛᱚᱵᱮ ᱚᱱᱟ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚ ᱥᱟᱹᱨᱤ ᱜᱮᱯᱮ ᱟᱸᱡᱚᱢ ᱠᱮᱫᱟ, ᱛᱚ ᱵᱟᱵᱤᱛᱟ ᱢᱩᱨᱢᱩ ᱫᱚ ᱟᱹᱰᱤ ᱫᱩᱠ ᱨᱮ ᱢᱮᱱᱟᱭᱟ᱾ ᱪᱮᱫ ᱫᱩᱠ ᱨᱮ ᱢᱮᱱᱟᱭᱟ? ᱟᱨ ᱥᱮ ᱵᱟᱲᱟᱭ ᱜᱮᱭᱟᱵᱚᱱ ᱵᱟᱵᱤᱛᱟ ᱢᱩᱨᱢᱩ ᱫᱚ ᱱᱤᱛ ᱠᱷᱚᱡ ᱫᱚ ᱵᱟᱝ, ᱟᱹᱰᱤ ᱠᱟᱹᱴᱤᱡ ᱠᱷᱚᱱ ᱜᱮ ᱥᱮᱨᱮᱧ ᱫᱟ᱾ ᱟᱨ ᱥᱮᱨᱮᱧ ᱞᱟᱭᱤᱱ ᱨᱮ ᱱᱤᱛ ᱠᱷᱚᱡ ᱫᱚ ᱢᱮᱛᱟᱜ ᱢᱮ ᱩᱱᱤ ᱡᱮ ᱨᱮᱰᱤᱭᱳ ᱛᱟᱦᱮᱸ ᱠᱟᱱᱟ, ᱦᱚᱵᱚᱨ ᱨᱮᱰᱤᱭᱳ, ᱩᱱ ᱠᱷᱚᱡ ᱱᱩᱭ ᱫᱚᱭ ᱥᱮᱨᱮᱧ ᱫᱟ᱾ ᱡᱮᱭᱥᱮ ᱠᱤ ᱢᱮᱛᱟᱜ ᱢᱮ ᱵᱷᱟᱜᱚᱞᱯᱩᱨ ᱨᱮ, ᱠᱳᱞᱠᱟᱛᱟ ᱨᱮ, ᱨᱟᱸᱪᱤ ᱨᱮ, ᱱᱚᱣᱟ ᱠᱚᱨᱮ ᱡᱟᱦᱟᱸ ᱥᱮᱨᱮᱧ ᱦᱩᱭᱩᱜ ᱠᱟᱱ ᱛᱟᱦᱮᱸᱫ ᱟᱨ ᱚᱸᱰᱮ ᱠᱷᱚᱡ ᱜᱮ ᱨᱤᱞᱤᱡᱚᱜ ᱠᱟᱱ ᱛᱟᱦᱮᱸᱫ ᱥᱮᱨᱮᱧ ᱫᱚ᱾ ᱛᱚ ᱱᱩᱭ ᱵᱟᱵᱤᱛᱟ ᱢᱩᱨᱢᱩ ᱩᱱ ᱚᱠᱛᱚ ᱠᱷᱚᱱ ᱜᱮ ᱥᱮᱨᱮᱧ ᱫᱟᱭ ᱟᱨ ᱱᱤᱛ ᱫᱷᱟᱹᱵᱤᱡ ᱦᱚᱸ ᱥᱮᱨᱮᱧ ᱨᱮᱜᱮ ᱢᱮᱱᱟᱭᱟ᱾ ᱟᱨ ᱥᱮ ᱟᱹᱰᱤ ᱢᱚᱡᱽ ᱢᱚᱡᱽ ᱥᱮᱨᱮᱧᱮ ᱥᱮᱨᱮᱧ ᱫᱟ, ᱡᱟᱦᱟᱸ ᱫᱚ ᱩᱱ ᱡᱚᱠᱷᱮᱡ ᱨᱮᱰᱤᱭᱳ ᱨᱮᱠᱚ ᱥᱮᱨᱮᱧᱮᱫ ᱛᱟᱦᱮᱱᱟ ᱟᱨ ᱚᱸᱰᱮ ᱠᱷᱚᱡ ᱠᱚ ᱨᱤᱞᱤᱡᱮᱫ ᱛᱟᱦᱮᱱᱟ᱾ ᱟᱨ ᱤᱥᱠᱮ ᱵᱟᱫᱽ ᱫᱚ ᱩᱰᱩᱠ ᱮᱱᱟ ᱠᱮᱥᱮᱴ ᱨᱮ᱾ ᱛᱚ ᱠᱮᱥᱮᱴ ᱨᱮᱦᱚᱸ ᱟᱭᱢᱟ ᱫᱤᱱ ᱜᱮ ᱥᱮᱨᱮᱧ ᱠᱮᱫᱟ ᱟᱨ ᱟᱹᱰᱤ ᱢᱚᱡᱽ ᱢᱚᱡᱽ ᱥᱮᱨᱮᱧᱮ ᱟᱹᱜᱩᱭᱮᱫ ᱛᱟᱦᱮᱱᱟ, ᱥᱮ ᱩᱱ ᱡᱚᱠᱷᱮᱡ ᱦᱚᱸ ᱵᱮᱱᱟᱣᱮᱫ ᱛᱟᱦᱮᱱᱟᱠᱚ᱾ ᱟᱨ ᱱᱤᱛᱚᱜ ᱫᱚ ᱤᱭᱩᱴᱤᱭᱩᱵᱽ ᱡᱩᱜᱽ ᱠᱟᱱᱟ, ᱱᱤᱛ ᱦᱚᱸ ᱟᱨ ᱤᱱᱟᱹᱜ ᱠᱷᱚᱱᱮ ᱥᱮᱨᱮᱧ ᱫᱟ ᱟᱨ ᱱᱤᱛᱚᱜ ᱦᱚᱸ ᱥᱮᱨᱮᱧ ᱨᱮᱜᱮ ᱢᱮᱱᱟᱭᱟ᱾ ᱟᱨ ᱟᱹᱰᱤ ᱢᱚᱡᱽ ᱢᱚᱡᱽ ᱥᱮᱨᱮᱧᱮ ᱩᱰᱩᱠ ᱫᱟ, ᱡᱟᱦᱟᱸ ᱫᱚ ᱱᱤᱛᱚᱜ ᱥᱮᱨᱮᱧ ᱯᱮ ᱟᱸᱡᱚᱢ ᱠᱷᱟᱡ, ᱵᱟᱱᱟᱢ ᱠᱚᱲᱟ ᱡᱚᱛᱚ ᱦᱚᱲ ᱵᱚᱱ ᱟᱸᱡᱚᱢ ᱠᱟᱜ ᱜᱮᱭᱟ, ᱛᱤᱱᱟᱹᱜ ᱴᱚᱯ ᱴᱚᱯ ᱥᱮᱨᱮᱧᱮ ᱥᱮᱨᱮᱧ ᱫᱟ᱾ ᱟᱨ ᱱᱩᱭᱟᱜ ᱥᱮᱨᱮᱧ ᱨᱮ ᱛᱷᱚᱲᱟ ᱟᱹᱰᱤ ᱦᱟᱴᱠᱮ ᱜᱮ ᱦᱩᱭᱩᱜ ᱠᱟᱱᱟ, ᱪᱮᱫᱟᱜ ᱥᱮ ᱱᱩᱭ ᱡᱚᱵ ᱥᱮᱨᱮᱧᱮ ᱚᱞᱮᱫ ᱠᱟᱱ ᱠᱷᱟᱡ ᱛᱷᱚᱲᱟ ᱥᱟᱢᱟᱡᱤᱠ ᱵᱟᱨᱮᱛᱮ, ᱛᱷᱚᱲᱟ ᱡᱚ ᱟᱹᱨᱤᱪᱟᱹᱞᱤ ᱨᱮ ᱧᱮᱞᱚᱜ ᱠᱟᱱ ᱚᱱᱠᱟᱱᱟᱜ ᱵᱟᱨᱮᱛᱮ ᱚᱞ ᱫᱟ, ᱡᱟᱦᱟᱸ ᱫᱚ ᱥᱮᱨᱮᱧ ᱚᱱᱠᱟ ᱜᱮ ᱯᱷᱮᱢᱟᱥᱚᱜ ᱠᱟᱱᱟ᱾ ᱛᱚ ᱯᱩᱨᱟᱹ ᱢᱤᱞᱤᱭᱚᱱ ᱢᱤᱞᱤᱭᱚᱱ ᱵᱷᱤᱭᱩᱡᱽ ᱪᱟᱞᱟᱜ ᱠᱟᱱᱟ ᱱᱩᱭᱟᱜ ᱥᱮᱨᱮᱧ ᱨᱮ᱾ ᱛᱚ ᱥᱮᱨᱮᱧ ᱫᱚ ᱡᱟᱦᱟᱸᱭ ᱚᱞᱮᱫ ᱠᱟᱱ ᱚᱱᱟ ᱢᱟ ᱴᱷᱤᱠ ᱜᱮᱭᱟ, ᱥᱮ ᱟᱡ ᱮ ᱚᱞᱮᱫ ᱠᱟᱱ ᱚᱱᱟ ᱥᱮᱨᱮᱧ ᱫᱚ ᱟᱹᱰᱤ ᱢᱚᱡᱽ ᱢᱚᱡᱽ ᱥᱮᱨᱮᱧ ᱜᱮ ᱵᱮᱱᱟᱜ ᱠᱟᱱᱟ᱾ ᱟᱨ ᱪᱮᱫᱟᱜ ᱥᱮ ᱨᱟᱹᱲ ᱦᱚᱸ ᱟᱹᱰᱤ ᱢᱚᱡᱽ ᱛᱟᱭᱟ, ᱵᱚᱞᱮ ᱨᱩᱯ ᱪᱟᱞᱟᱣᱮᱱ ᱛᱟᱭᱟ, ᱨᱩᱯ ᱪᱟᱞᱟᱣᱮᱱ ᱛᱟᱭᱟ, ᱞᱮᱠᱤᱱ ᱜᱩᱱ ᱢᱮᱱᱟᱜ ᱛᱟᱭᱟ, ᱞᱮᱠᱤᱱ ᱟᱣᱟᱡᱽ ᱫᱚ ᱚᱱᱠᱟ ᱜᱮ ᱢᱮᱱᱟᱜ ᱛᱟᱭᱟ, ᱡᱮᱞᱮᱠᱟ ᱰᱟᱺᱜᱩᱣᱟᱹ ᱨᱮ ᱛᱟᱦᱮᱸ ᱠᱟᱱ ᱛᱟᱭᱟ ᱚᱱᱠᱟ ᱜᱮ ᱱᱤᱛ ᱦᱚᱸ ᱟᱣᱟᱡᱽ ᱢᱮᱱᱟᱜ ᱛᱟᱭᱟ᱾ ᱟᱨ ᱱᱚᱣᱟ ᱵᱷᱤᱰᱤᱭᱳ ᱨᱮᱵᱚᱱ ᱵᱟᱲᱟᱭᱟ ᱱᱩᱭ ᱵᱟᱵᱤᱛᱟ ᱢᱩᱨᱢᱩ ᱫᱚ ᱚᱠᱟ ᱨᱮᱱ ᱠᱟᱱᱟ᱾ ᱛᱚ ᱛᱚ ᱫᱮᱞᱟ, ᱵᱟᱵᱤᱛᱟ ᱢᱩᱨᱢᱩ ᱫᱚ ᱫᱚᱦᱚᱰᱤ ᱟᱹᱛᱩ ᱨᱮᱱ ᱠᱟᱱᱟᱭ, ᱡᱟᱢᱟ ᱯᱨᱚᱠᱷᱚᱸᱰ ᱟᱨ ᱫᱩᱢᱠᱟ ᱡᱮᱞᱟ ᱨᱮᱱ ᱠᱟᱱᱟᱭ᱾ ᱟᱨ ᱱᱩᱭᱟᱜ ᱵᱟᱯᱞᱟ ᱫᱚ ᱚᱠᱟᱨᱮ ᱦᱩᱭ ᱠᱟᱱᱟ? ᱛᱚ ᱱᱩᱭᱟᱜ ᱵᱟᱯᱞᱟ ᱫᱚ ᱟᱹᱛᱩ ᱨᱮᱜᱮ ᱦᱩᱭ ᱠᱟᱱᱟ, ᱮᱴᱟᱜ ᱴᱚᱞᱟ ᱨᱮ, ᱫᱚᱦᱚᱰᱤ ᱨᱮᱜᱮ, ᱡᱟᱦᱟᱸ ᱫᱚ ᱟᱡ ᱫᱤᱫᱤ ᱠᱚ ᱵᱟᱯᱞᱟ ᱞᱮᱫᱮᱭᱟ᱾ ᱚᱸᱰᱮ ᱜᱮ ᱟᱡ ᱫᱤᱫᱤ ᱵᱟᱹᱲᱤᱡ ᱮᱱᱟ, ᱛᱚ ᱩᱱᱤ ᱨᱮᱜᱮ ᱠᱚ ᱜᱚᱝ ᱵᱚᱞᱚ ᱠᱮᱫᱮᱭᱟ᱾ ᱯᱮ ᱠᱚᱲᱟ ᱜᱤᱫᱽᱨᱟᱹ ᱢᱮᱱᱟᱜ ᱠᱤᱱ ᱛᱟᱭᱟ, ᱩᱱᱠᱤᱱ ᱡᱚᱲᱣᱟ ᱠᱟᱱᱟ ᱠᱤᱱ᱾ ᱟᱨ ᱱᱤᱛ ᱫᱚᱠᱤᱱ ᱞᱟᱹᱴᱩ᱾ ᱫᱮᱞᱟ ᱛᱚᱵᱮ ᱱᱟᱥᱮᱭᱟᱜ ᱩᱱᱤᱭᱟᱜ ᱵᱷᱤᱰᱤᱭᱳ ᱠᱞᱤᱯ ᱵᱚᱱ ᱧᱮᱞ ᱠᱟᱛᱟᱭ ᱞᱮᱜᱮ, ᱩᱱᱤ ᱪᱮᱫ ᱮ ᱞᱟᱹᱭᱫᱟ᱾ ᱧᱮᱞ ᱦᱚᱪᱚᱭᱤᱱᱟᱹᱧ ᱨᱟᱸᱪᱤ ᱨᱤᱢᱥ ᱨᱮ᱾ ᱟᱫᱚ ᱡᱚᱛᱚ ᱨᱤᱯᱳᱨᱴ ᱨᱮ ᱵᱚᱞᱮ ᱧᱟᱢ ᱟᱠᱟᱱ ᱛᱤᱧᱟᱹ, ᱤᱧ ᱫᱚ ᱵᱚᱞᱮᱧ ᱠᱮᱱᱥᱟᱨ ᱟᱠᱟᱱᱟ, ᱚᱱᱠᱟ ᱵᱚᱞᱮ ᱞᱟᱹᱭ ᱟᱹᱫᱤᱧᱟ ᱰᱚᱠᱴᱚᱨ᱾ ᱟᱫᱚ ᱚᱱᱟ ᱦᱤᱥᱟᱹᱵ ᱛᱮᱜᱮ ᱨᱟᱱ ᱠᱚᱫᱚᱭ ᱤᱢᱟᱹᱧ ᱠᱟᱱᱟ᱾ ᱟᱛᱳ ᱫᱚ ᱫᱷᱚᱰᱤ ᱯᱟᱲᱟᱜ ᱠᱟᱱᱟ, ᱡᱟᱢᱟ ᱛᱷᱟᱱᱟ ᱨᱮ, ᱟᱨ ᱯᱳᱥᱴ ᱜᱩᱦᱮᱡᱩᱲᱤ ᱠᱟᱱ ᱛᱟᱞᱮᱭᱟ, ᱟᱨ ᱡᱮᱞᱟ ᱫᱚ ᱫᱩᱢᱠᱟ ᱜᱮ᱾ ᱡᱮᱭᱥᱮ ᱵᱷᱟᱜᱚᱞᱯᱩᱨ ᱨᱮ, ᱵᱟᱸᱫᱚᱨᱡᱩᱲᱤ ᱨᱮ, ᱨᱟᱸᱪᱤ ᱨᱮ, ᱠᱟᱞᱠᱟᱛᱟ ᱨᱮ, ᱱᱤᱭᱟᱹ ᱠᱚᱨᱮ ᱜᱮ ᱞᱟᱦᱟ ᱛᱮᱫᱚ ᱦᱩᱭᱩᱜ ᱠᱟᱱ ᱛᱟᱦᱮᱱᱟ᱾ ᱵᱚᱞᱮ ᱥᱴᱩᱰᱤᱭᱳ ᱫᱚ ᱤᱧ ᱛᱟᱦᱮᱸ ᱠᱟᱱᱟ 15-16 ᱥᱟᱞ ᱠᱚᱨᱮ, ᱩᱱ ᱠᱚᱨᱮ ᱠᱷᱚᱡ ᱤᱧ ᱥᱮᱨᱮᱧ ᱮᱫᱟ᱾ ᱛᱚ ᱱᱚᱣᱟ ᱵᱷᱤᱰᱤᱭᱳ ᱯᱮ ᱧᱮᱞ ᱠᱮᱫ ᱵᱟᱵᱤᱛᱟ ᱢᱩᱨᱢᱩᱣᱟᱜ, ᱡᱟᱦᱟᱸ ᱫᱚ ᱞᱟᱹᱭᱮᱫ ᱠᱟᱱ ᱱᱤᱛᱚᱜ ᱫᱚ ᱟᱹᱰᱤ ᱫᱩᱠ ᱨᱮ ᱢᱮᱱᱟᱭᱟ, ᱡᱟᱦᱟᱸ ᱫᱚ ᱤᱧ ᱱᱤᱛᱚᱜ ᱢᱚᱡᱽ ᱵᱟᱹᱧ ᱟᱹᱭᱠᱟᱹᱣ ᱮᱫᱟ ᱟᱨ ᱩᱵ ᱠᱚ ᱧᱩᱨᱩᱭᱮᱱ ᱛᱤᱧᱟᱹ, ᱥᱮ ᱱᱤᱛᱚᱜ ᱫᱚ ᱩᱢᱮᱨ ᱦᱚᱸ ᱜᱷᱟᱴᱟᱣ ᱮᱱ ᱛᱤᱧᱟᱹ᱾ ᱟᱨ ᱢᱮᱱᱫᱟᱭ ᱨᱟᱸᱪᱤ ᱛᱮ ᱪᱟᱞᱟᱣ ᱞᱮᱱᱟ ᱡᱟᱦᱟᱸ ᱰᱚᱠᱴᱚᱨ ᱴᱷᱮᱱ, ᱦᱚᱥᱯᱤᱴᱟᱞ ᱨᱮ, ᱚᱸᱰᱮ ᱧᱮᱞ ᱦᱚᱪᱚᱭᱮᱱᱟ, ᱪᱮᱠᱟᱯ ᱦᱚᱪᱚᱭᱮᱱᱟ, ᱡᱟᱦᱟᱸ ᱫᱚᱠᱚ ᱞᱟᱹᱭᱟᱭ ᱠᱟᱱᱟ ᱱᱩᱭ ᱫᱚ ᱠᱮᱱᱥᱟᱨ ᱧᱟᱢ ᱟᱠᱟᱫᱮᱭᱟ᱾ ᱛᱚ ᱠᱮᱱᱥᱟᱨ ᱧᱟᱢ ᱟᱠᱟᱫᱮᱭᱟ, ᱛᱚ ᱵᱟᱰᱟᱭ ᱫᱟᱲᱮᱭᱟᱜ ᱠᱟᱱ ᱜᱮᱭᱟ᱾ ᱯᱨᱳᱜᱨᱟᱢ ᱠᱚᱨᱮ ᱫᱚᱧ ᱪᱟᱞᱟᱜ ᱠᱟᱱ ᱜᱮᱭᱟ, ᱡᱟᱦᱟᱸ ᱫᱚ ᱚᱸᱰᱮ ᱜᱟᱹᱰᱤ ᱛᱮᱜᱮ ᱪᱟᱞᱟᱜ ᱦᱩᱭᱩᱜ ᱠᱟᱱᱟ ᱟᱨ ᱫᱩᱲᱩᱵ ᱠᱟᱛᱮ ᱜᱮ ᱥᱮᱨᱮᱧ ᱦᱩᱭᱩᱜ ᱠᱟᱱᱟ ᱵᱟᱯᱞᱟ ᱠᱚᱨᱮ᱾ ᱚᱱᱟ ᱤᱭᱟᱹᱛᱮ ᱚᱸᱰᱮ ᱯᱨᱳᱜᱨᱟᱢ ᱜᱤᱧ ᱪᱟᱞᱟᱜ ᱠᱟᱱ ᱜᱮᱭᱟ᱾ ᱟᱵᱚ ᱥᱟᱱᱛᱟᱞ ᱨᱮ ᱥᱮ ᱥᱤᱝᱜᱟᱨ ᱮᱢ ᱢᱮᱱ ᱠᱮ, ᱱᱩᱭ ᱤᱱᱟᱹᱜ ᱞᱟᱹᱴᱩ ᱩᱢᱮᱨ ᱨᱮᱱ ᱥᱤᱝᱜᱟᱨ ᱫᱚ ᱟᱹᱵᱷᱤ ᱛᱟᱠ ᱵᱟᱹᱱᱩᱜ ᱠᱚᱣᱟ᱾ ᱡᱟᱜᱮ ᱱᱩᱭ ᱥᱟᱨᱮᱡ ᱟᱠᱟᱱᱟᱭ ᱵᱟᱵᱤᱛᱟ ᱢᱩᱨᱢᱩ, ᱱᱩᱭ ᱜᱮ ᱵᱩᱡᱷᱟᱹᱣ ᱢᱮ ᱠᱮᱥᱮᱴ ᱞᱟᱭᱤᱱ ᱠᱷᱚᱡ ᱥᱮᱨᱮᱧ ᱫᱟ, ᱱᱤᱛᱚᱜ ᱤᱭᱩᱴᱤᱭᱩᱵᱽ ᱞᱟᱭᱤᱱ ᱫᱷᱟᱹᱵᱤᱡ ᱮ ᱯᱳᱸᱣᱪᱷᱟᱣ ᱟᱠᱟᱱᱟ᱾ ᱛᱚ ᱱᱚᱜᱼᱚᱭ ᱵᱚᱱ ᱵᱟᱰᱟᱭ ᱠᱮᱫ ᱡᱟᱦᱟᱸ ᱫᱚ ᱵᱟᱵᱤᱛᱟ ᱢᱩᱨᱢᱩ ᱟᱹᱰᱤ ᱫᱩᱠ ᱨᱮ ᱢᱮᱱᱟᱭᱟ ᱥᱮ ᱱᱤᱛᱚᱜ ᱠᱮᱱᱥᱟᱨ ᱧᱟᱢ ᱠᱟᱫᱮᱭᱟ᱾ ᱛᱚ ᱵᱟᱵᱤᱛᱟ ᱢᱩᱨᱢᱩᱣᱟᱜ ᱵᱷᱤᱰᱤᱭᱳ ᱚᱠᱚᱭ ᱠᱚᱯᱮ ᱠᱩᱥᱤᱭᱟᱜ ᱠᱟᱱᱟ, ᱟᱨ ᱠᱩᱥᱤᱭᱟᱜ ᱠᱟᱱ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨᱦᱚᱸ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱢᱟ ᱡᱚᱛᱚ ᱠᱚᱜᱮ ᱤᱧ ᱥᱮᱫ ᱠᱷᱚᱡ ᱡᱚᱦᱟᱨ᱾